ᱟᱨ ᱜᱟᱛᱮ ᱠᱚ, ᱱᱚᱜᱼᱚᱭ ᱱᱤᱛᱚᱜ ᱯᱮ ᱦᱩᱭᱩᱜ ᱠᱟᱱᱟ, ᱱᱚᱜᱼᱚᱭ ᱥᱟᱡᱟᱣ ᱥᱟᱯᱲᱟᱣ ᱠᱚ ᱚᱲᱟᱜ ᱠᱚᱨᱮᱱᱟᱜ ᱥᱚᱠᱛᱚ ᱤᱧ ᱜᱮ ᱥᱚᱵᱥᱮ ᱞᱮᱴ ᱤᱧ ᱥᱟᱡᱟᱣ, ᱡᱚᱛᱚ ᱦᱚᱲ ᱥᱟᱡᱟᱣ ᱠᱚᱧ ᱧᱮᱞᱮᱫᱼᱟ ᱱᱚᱣᱟ ᱠᱚᱨᱮ, ᱛᱚ ᱤᱧ ᱜᱮ ᱥᱚᱢᱚᱭ ᱵᱟᱹᱧ ᱧᱟᱢ ᱫᱟᱲᱮᱭᱟᱜ ᱠᱟᱱᱟ, ᱛᱷᱚᱲᱟ ᱞᱮᱴ ᱛᱮᱜᱮᱧ ᱥᱟᱡᱟᱣᱮᱫᱼᱟ ᱵᱷᱟᱹᱭ᱾ ᱟᱨ ᱛᱮᱦᱮᱧ ᱠᱟᱱᱟ ᱥᱚᱦᱨᱟᱭ ᱦᱮᱸᱥᱮ, ᱟᱨ ᱟᱵᱚ ᱵᱚᱱ ᱵᱟᱲᱟᱭ ᱜᱮᱭᱟ ᱡᱚᱛᱚ ᱦᱚᱲ ᱯᱮ ᱯᱮ ᱫᱤᱱ ᱥᱚᱦᱨᱟᱭ ᱟᱵᱚ, ᱛᱚ ᱚᱱᱠᱟ ᱜᱮ ᱥᱮ᱾ ᱛᱚ ᱛᱮᱦᱮᱧ ᱜᱮ ᱤᱧ ᱫᱚ ᱥᱟᱡᱟᱣ ᱥᱟᱯᱲᱟᱣ ᱦᱩᱭᱩᱜᱼᱟ, ᱵᱟᱹᱧ ᱪᱤᱠᱟᱹ ᱵᱷᱟᱹᱭ, ᱥᱚᱢᱚᱭ ᱠᱚ ᱵᱟᱝ ᱧᱟᱢᱚᱜ ᱠᱟᱱᱟ, ᱛᱚ ᱛᱷᱚᱲᱟ ᱥᱟ ᱞᱮᱴ ᱛᱮ ᱠᱚᱨᱟᱣ ᱦᱩᱭᱩᱜ ᱠᱟᱱᱟ᱾ ᱛᱚ ᱠᱷᱟᱱ ᱪᱚᱞᱚ ᱥᱟᱡᱟᱣ ᱥᱟᱯᱲᱟᱣ ᱠᱟᱹᱱᱟᱹᱧ, ᱟᱨ ᱯᱚᱨᱮ ᱛᱮ ᱟᱯᱮ ᱧᱟᱢ ᱯᱮᱱᱟ ᱪᱮᱫ ᱞᱮᱠᱟ ᱥᱟᱡᱟᱣ ᱤᱱᱟᱹᱠᱤᱱ ᱧᱤᱫᱟᱹ ᱜᱮ ᱥᱮ᱾ ᱛᱚ ᱛᱮᱦᱮᱧ ᱤᱧ ᱯᱷᱳᱴᱳ ᱥᱩᱴ ᱫᱟᱲᱮᱭᱟᱜ ᱠᱟᱱᱟ ᱵᱟᱹᱧ ᱢᱮᱱ ᱠᱮᱫ, ᱛᱚ ᱛᱮᱦᱮᱧ ᱥᱟᱡᱟᱣ ᱫᱷᱩᱨᱟᱹᱣ ᱠᱟᱱ, ᱡᱟᱦᱟᱸ ᱛᱤᱱᱟᱹᱜ ᱤᱧ ᱫᱟᱲᱮᱭᱟᱜ ᱛᱮᱦᱮᱧ ᱥᱟᱡᱟᱣ ᱤᱧ᱾ ᱟᱨ ᱱᱮᱠᱥᱴ ᱵᱷᱤᱰᱤᱭᱳ ᱨᱮ ᱟᱯᱮ ᱧᱮᱞ ᱯᱮ ᱵᱷᱟᱹᱭ᱾ ᱛᱚ ᱱᱚᱜᱼᱚᱭ ᱟᱹᱰᱤ ᱪᱩᱠᱩ ᱪᱩᱠᱩ ᱛᱮ ᱤᱭᱟᱹ ᱦᱩᱭᱩᱜ ᱠᱟᱱᱟ, ᱱᱚᱝᱠᱟ ᱥᱮᱞᱳᱴᱮᱯ ᱠᱚ ᱪᱮᱫ ᱠᱚ ᱦᱩᱭᱩᱜ ᱠᱟᱱᱟ ᱵᱟᱹᱧ ᱧᱮᱞ ᱫᱟᱲᱮᱭᱟᱜ ᱠᱟᱱᱟ᱾ ᱟᱨ ᱮᱠᱞᱟ ᱛᱮ ᱤᱧ ᱯᱟᱹᱦᱞᱤ ᱵᱟᱨ ᱤᱧ ᱜᱮ ᱥᱟᱡᱟᱣ ᱤᱧ, ᱵᱟᱠᱷᱟᱱ ᱤᱧ ᱫᱚ ᱵᱟᱹᱧ ᱤᱭᱟᱹ ᱵᱟᱲᱟᱭᱟ ᱱᱚᱣᱟ ᱠᱚᱫᱚ ᱥᱮ᱾ ᱛᱚ ᱚᱠᱚᱭ ᱵᱟᱞᱮ ᱥᱚᱢᱚᱭᱚᱜ ᱠᱟᱱ, ᱛᱚ ᱪᱤᱠᱟᱹᱢ ᱦᱟᱱᱛᱮ ᱱᱟᱛᱮ ᱡᱚᱛᱚ ᱢᱮᱱᱟᱜᱼᱟ, ᱚᱱᱟ ᱞᱟᱹᱜᱤᱫ ᱤᱧ ᱜᱮ ᱦᱩᱭᱟᱹᱧ ᱠᱟᱱᱟ ᱵᱷᱟᱹᱭ᱾ ᱛᱚ ᱯᱩᱨᱟᱹ ᱠᱚᱢᱯᱞᱤᱴ ᱞᱟᱹᱜᱤᱫ ᱟᱨ ᱱᱮᱠᱥᱴ ᱵᱷᱤᱰᱤᱭᱳ ᱨᱮ ᱟᱯᱮ ᱧᱮᱞ ᱯᱮ ᱪᱮᱫ ᱞᱮᱠᱟᱱᱟᱜ ᱥᱟᱡᱟᱣ ᱠᱟᱱᱟ ᱥᱮ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱵᱞᱚᱜ ᱨᱮ ᱡᱚᱛᱚ ᱠᱚᱜᱮ ᱵᱷᱟᱹᱭ ᱥᱟᱹᱜᱩᱱ ᱫᱟᱨᱟᱢ᱾ ᱥᱮᱛᱟᱜ ᱥᱮᱛᱟᱜ ᱱᱚᱜᱼᱚ ᱱᱚᱝᱠᱟ ᱪᱷᱩᱴᱟᱹᱣ ᱦᱩᱭ ᱠᱟᱱᱟ ᱵᱷᱟᱹᱭ, ᱢᱟ ᱤᱭᱟᱹ ᱫᱟᱲᱮ ᱠᱟᱜ ᱠᱟᱱᱟ᱾ ᱥᱟᱥᱟᱝ ᱢᱚᱥᱞᱟ ᱵᱟᱞᱟ ᱡᱤᱱᱤᱥ ᱟᱹᱰᱤ ᱠᱟᱹᱵᱷᱤ ᱠᱟᱹᱵᱷᱤ ᱞᱮ ᱡᱚᱢᱟ, ᱵᱟᱴ ᱱᱚᱝᱠᱟ ᱪᱷᱤᱞᱟᱹᱣ ᱦᱩᱭᱩᱜᱼᱟ ᱱᱚᱰᱮ᱾ ᱥᱮᱛᱟᱜ ᱥᱮᱛᱟᱜ ᱤᱧᱟᱹᱜ ᱟᱣᱟᱡᱽ ᱛᱤᱧ ᱪᱮᱫ ᱞᱮᱠᱟ ᱛᱟᱦᱮᱱᱟ, ᱯᱩᱨᱟᱹ ᱡᱩᱞᱩᱜ ᱛᱟᱦᱮᱱᱟ᱾ ᱮᱠᱫᱚᱢ ᱨᱟᱵᱟᱝ ᱫᱤᱱ ᱵᱚᱞᱚᱱ ᱠᱟᱱᱟ ᱥᱮ, ᱯᱩᱨᱟᱹ ᱤᱧᱟᱹᱜ ᱟᱣᱟᱡᱽ ᱛᱤᱧ ᱤᱭᱟᱹᱜ ᱜᱮᱭᱟ᱾ ᱟᱨ ᱱᱚᱰᱮ ᱠᱤᱪᱮᱱ ᱨᱮᱜᱮᱧ ᱵᱚᱞᱚ ᱠᱚᱜᱼᱟ, ᱠᱚᱢ ᱥᱮ ᱠᱚᱢ 1 ᱜᱷᱚᱱᱴᱟ ᱥᱮ ᱠᱟᱴᱤᱝ ᱨᱮ ᱤᱭᱟᱹ ᱨᱮᱜᱮ ᱟᱨᱚ ᱵᱮᱱᱟᱣ ᱨᱮ 1 ᱜᱷᱚᱱᱴᱟ, ᱠᱚᱢ ᱥᱮ ᱠᱚᱢ 3-4 ᱜᱷᱚᱱᱴᱟ ᱤᱧᱟᱹᱜ ᱠᱤᱪᱮᱱ ᱨᱮᱜᱮ ᱛᱟᱦᱮᱸ ᱦᱩᱭᱩᱜᱼᱟ᱾ ᱦᱩᱭᱱᱟ᱾ ᱱᱚᱣᱟ ᱫᱚ ᱛᱟᱦᱮᱱ ᱢᱟ, ᱟᱨ ᱢᱤᱫ ᱫᱤᱱ ᱩᱛᱩ ᱦᱩᱭᱩᱜᱼᱟ᱾ ᱟᱨ ᱱᱚᱛᱮ ᱨᱮ ᱟᱲᱟᱜ ᱤᱧ ᱜᱮᱫ ᱟᱠᱟᱫ, ᱱᱚᱛᱮ ᱨᱮ ᱪᱮᱫ ᱞᱟᱹᱭᱟ ᱠᱚ, ᱠᱟᱛᱷᱟ ᱟᱨ ᱢᱮᱥᱟᱧ ᱟᱨᱚ ᱜᱷᱟᱱᱴᱟ ᱠᱚ ᱦᱩᱭᱱᱟ᱾ ᱟᱨ ᱱᱤᱛᱚᱜ ᱵᱮᱱᱟᱣᱤᱧ ᱟᱴᱟ᱾ ᱛᱚ ᱦᱩᱭᱱᱟ, ᱱᱚᱣᱟ ᱠᱚᱫᱚ ᱠᱟᱴᱤᱝ ᱦᱩᱭᱱᱟ, ᱱᱚᱛᱮ ᱨᱮ ᱟᱹᱞᱩ ᱟᱨ ᱠᱟᱭᱨᱟ, ᱱᱤᱛᱚᱜ ᱱᱚᱣᱟ ᱜᱮᱫ ᱦᱩᱭᱩᱜᱼᱟ᱾ ᱱᱚᱣᱟ ᱱᱚᱝᱠᱟ ᱜᱮᱫ ᱦᱩᱭᱩᱜᱼᱟ᱾ ᱱᱚᱣᱟ ᱡᱟᱦᱟᱸ ᱞᱮᱠᱟ ᱜᱮᱫ ᱠᱟᱛᱮ ᱵᱮᱱᱟᱣ ᱫᱟᱲᱮᱭᱟᱜᱼᱟ ᱯᱮ, ᱱᱚᱝᱠᱟ ᱱᱚᱝᱠᱟ ᱜᱳᱞ ᱜᱳᱞ᱾ ᱛᱚ ᱤᱧ ᱫᱚ ᱱᱚᱝᱠᱟ ᱜᱮᱫ ᱠᱟᱛᱮᱧ ᱵᱮᱱᱟᱣᱮᱫᱼᱟ᱾ ᱱᱚᱜᱼᱚᱭ ᱜᱮᱫ ᱠᱮᱫᱟ, ᱱᱚᱜᱼᱚᱭ ᱦᱩᱭᱱᱟ, ᱱᱤᱛᱚᱜ ᱟᱹᱨᱩᱵ ᱦᱩᱭᱩᱜᱼᱟ᱾ ᱦᱩᱭᱱᱟ, ᱚᱱᱟ ᱠᱚᱫᱚ ᱥᱟᱯᱷᱟ ᱦᱩᱭᱩᱜᱼᱟ᱾ ᱱᱩᱭ ᱫᱚ ᱵᱮᱠᱟᱨ ᱮᱱᱟ, ᱵᱟᱭ ᱜᱟᱱᱚᱜ ᱱᱩᱭ ᱫᱚ᱾ ᱨᱤᱢᱤᱞ ᱨᱤᱢᱤᱞ ᱠᱚᱨᱟᱣᱮᱫᱼᱟ ᱵᱷᱟᱹᱭ ᱥᱮ, ᱯᱩᱨᱟᱹ ᱦᱮᱸ ᱥᱮ ᱨᱤᱢᱤᱞ᱾ ᱟᱨ ᱤᱧ ᱢᱟ ᱱᱚᱛᱮ ᱨᱮ ᱜᱩᱨᱤᱡ ᱠᱚ ᱫᱚ ᱦᱩᱭᱱᱟ, ᱯᱩᱨᱟᱹ ᱜᱮᱡ ᱠᱚᱨᱮ ᱟᱹᱰᱤ ᱪᱮᱦᱨᱟ ᱱᱤᱛᱚᱜ ᱥᱟᱯᱷᱟ ᱜᱮ ᱧᱮᱞᱚᱜ ᱠᱟᱱᱟ᱾ ᱱᱚᱛᱮ ᱨᱮ ᱫᱟᱨᱮ ᱱᱚᱜᱼᱚᱭ ᱵᱟᱦᱟ ᱥᱴᱟᱨᱴ ᱟᱠᱟᱱᱟ᱾ ᱱᱚᱣᱟ ᱥᱤᱢ ᱫᱚ ᱪᱮᱫ ᱵᱟᱦᱟ ᱥᱴᱟᱨᱴᱚᱜ ᱠᱟᱱᱟ, ᱵᱟᱦᱟ ᱞᱮ ᱯᱩᱨᱟᱹ ᱯᱷᱩᱴᱟᱹᱣ ᱞᱮᱱᱠᱷᱟᱱ ᱟᱹᱰᱤ ᱪᱮᱦᱨᱟ ᱧᱮᱞᱚᱜᱼᱟ᱾ ᱛᱚ ᱜᱩᱨᱤᱡ ᱠᱚ ᱦᱩᱭᱮᱱᱟ ᱵᱷᱟᱹᱭ, ᱛᱚ ᱵᱮᱥᱤ ᱫᱚ ᱵᱟᱹᱧ ᱫᱮᱠᱷᱟᱣᱟ᱾ ᱥᱮ ᱱᱚᱜᱼᱚ ᱱᱚᱣᱟ ᱫᱚ ᱦᱚᱞᱟ ᱧᱤᱫᱟᱹ ᱠᱚᱨᱟᱣ ᱟᱠᱟᱫ ᱱᱚᱰᱮ ᱟᱞᱮ ᱟᱹᱰᱤ ᱪᱮᱦᱨᱟ᱾ ᱟᱨ ᱛᱮᱦᱮᱧ ᱫᱚ ᱵᱷᱟᱹᱭ ᱜᱚᱰ ᱵᱚᱸᱜᱟᱭ ᱦᱩᱭᱩᱜ ᱠᱟᱱᱟ, ᱛᱚ ᱚᱱᱟ ᱞᱟᱹᱜᱤᱫ ᱯᱟᱞᱮ ᱨᱤᱢᱤᱞ ᱥᱮ ᱪᱮᱫ ᱤᱧ ᱢᱮᱱᱟ, ᱟᱨ ᱫᱟᱜᱟ ᱥᱮ ᱪᱤᱠᱟᱹᱭᱟ ᱥᱮ ᱟᱹᱰᱤ ᱵᱟᱝ ᱴᱷᱤᱠ ᱵᱩᱡᱷᱟᱹᱜ ᱠᱟᱱᱟ ᱥᱮ᱾ ᱟᱨ ᱦᱩᱭᱱᱟ ᱜᱩᱨᱤᱡ ᱵᱟᱲᱟ ᱠᱚᱫᱚ, ᱤᱥᱤᱱ ᱵᱟᱥᱟᱝ ᱠᱚ ᱦᱩᱭᱱᱟ, ᱱᱤᱛᱚᱜ ᱞᱩᱜᱽᱲᱤ ᱥᱟᱯᱷᱟᱭ ᱞᱟᱹᱜᱤᱫ ᱚᱱᱮᱧ ᱡᱚᱜ ᱤᱭᱟᱹ ᱟᱠᱟᱫᱼᱟ᱾ ᱛᱚ ᱚᱱᱟᱜᱮ ᱟᱨ ᱩᱥᱠᱮ ᱵᱟᱫ ᱱᱟᱦᱟᱜ ᱪᱮᱫ ᱠᱚ ᱪᱤᱠᱟᱹ ᱦᱩᱭᱩᱜᱼᱟ ᱧᱮᱞ ᱠᱮᱫ᱾ ᱟᱨ ᱥᱤᱛᱩᱝ ᱮᱫᱼᱟ ᱵᱷᱟᱹᱭ, ᱱᱤᱛᱚᱜ ᱫᱚ ᱱᱚᱜᱼᱚᱭ ᱥᱤᱛᱩᱝ ᱮᱫᱼᱟ ᱦᱟᱞᱠᱟ ᱦᱟᱞᱠᱟ, ᱥᱤᱛᱩᱝ ᱵᱟᱡᱟᱜ ᱠᱟᱱᱟ ᱦᱟᱞᱠᱟ ᱦᱟᱞᱠᱟ᱾ ᱛᱚ ᱟᱨᱤᱧ ᱧᱮᱞ ᱦᱩᱭᱱᱟ᱾ ᱟᱨ ᱱᱚᱛᱮ ᱨᱮ ᱤᱧᱟᱹᱜ ᱞᱩᱜᱽᱲᱤ ᱥᱟᱯᱷᱟ ᱛᱤᱧ ᱱᱚᱜᱼᱚᱭ ᱥᱟᱯᱷᱟ ᱟᱠᱟᱫ ᱟᱹᱧ, ᱱᱚᱣᱟ ᱠᱚᱫᱚ ᱛᱟᱥᱮ ᱦᱩᱭᱩᱜ ᱠᱟᱱᱟ ᱛᱟᱥᱮ᱾ ᱟᱨ ᱱᱚᱛᱮ ᱨᱮ ᱟᱭᱳ ᱠᱟᱞᱟᱨ ᱮᱫ ᱛᱟᱦᱮᱸᱫ ᱥᱮ ᱵᱟᱨ ᱯᱮ ᱫᱤᱱ ᱠᱷᱚᱱ ᱱᱚᱜᱼᱚ ᱱᱟ ᱢᱮᱱᱟᱜ ᱜᱮᱭᱟ, ᱱᱚᱜᱼᱚᱭ ᱛᱟᱨᱮ ᱠᱟᱞᱟᱨ ᱦᱮᱸ ᱥᱮ ᱱᱚᱣᱟ ᱫᱚ᱾ ᱟᱨ ᱟᱭᱳ ᱪᱤᱠᱟᱹᱭᱮᱫᱼᱟ ᱵᱷᱤᱛᱤᱨ ᱨᱮ ᱪᱚᱞᱚ ᱧᱮᱞᱮᱭᱟ᱾ ᱟᱨ ᱟᱭᱳ ᱱᱚᱛᱮ ᱨᱮ ᱯᱚᱛᱟᱣ ᱪᱷᱩᱴᱟᱹᱣ ᱟᱠᱟᱱᱟᱭ ᱵᱷᱟᱹᱭ, ᱱᱚᱜᱼᱚᱭ ᱛᱚᱨᱮ ᱵᱷᱤᱛᱟᱹᱨ ᱚᱲᱟᱜ ᱟᱨ ᱤᱧ ᱜᱚᱴᱟᱧ ᱦᱩᱭ ᱟᱠᱟᱫᱼᱟ, ᱱᱚᱣᱟ ᱵᱟᱹᱠᱤ ᱛᱟᱦᱮᱸ ᱠᱟᱱᱟ ᱱᱚᱛᱮ ᱨᱮ᱾ ᱟᱨ ᱱᱤᱛᱚᱜ ᱤᱧ ᱩᱢ ᱵᱟᱲᱟ ᱠᱟᱛᱮ ᱦᱮᱡ ᱮᱱᱟᱹᱧ ᱵᱷᱟᱹᱭ, 12 ᱥᱟᱰᱮ ᱞᱟᱜᱟᱫ ᱦᱮᱸ ᱥᱮ, ᱮᱠᱷᱚᱱ 12:10 ᱢᱤᱱᱤᱴ ᱵᱟᱹᱠᱤ ᱢᱮᱱᱟᱜᱼᱟ᱾ ᱟᱨ ᱱᱚᱜᱼᱚ ᱱᱟ ᱱᱤᱛᱚᱜ ᱧᱮᱞ ᱫᱟᱲᱮᱭᱟᱜ ᱠᱟᱱᱟ ᱯᱮ, ᱱᱚᱣᱟ ᱠᱟᱴᱤᱝ ᱢᱟᱹᱧ ᱥᱮ ᱯᱮᱱᱴ ᱠᱟᱱᱟ, ᱟᱨ ᱱᱚᱣᱟ ᱠᱚ ᱦᱟᱞᱠᱟ ᱦᱟᱞᱠᱟ ᱥᱟᱯᱷᱟ ᱵᱟᱲᱟ ᱦᱩᱭᱩᱜᱼᱟ ᱦᱮᱸ ᱥᱮ᱾ ᱟᱨ ᱛᱤᱱᱟᱹᱜ ᱠᱟᱱᱟ ᱥᱚᱦᱨᱟᱭ ᱫᱤᱯᱟᱞᱤ, ᱟᱨ ᱛᱮᱦᱮᱧ ᱫᱚ ᱟᱞᱮ ᱜᱚᱴ ᱞᱮ ᱵᱚᱸᱜᱟᱭᱟ ᱥᱮ, ᱚᱱᱟ ᱠᱟᱹᱧᱪᱤ ᱛᱮ ᱜᱮᱫ ᱦᱩᱭᱩᱜᱼᱟ᱾ ᱴᱟᱴᱟ ᱮᱱᱴᱟᱨᱯᱨᱟᱭᱤᱡᱽ ᱨᱮᱱᱟᱜ ᱦᱮᱡ ᱟᱠᱟᱱᱟ ᱢᱤᱫᱴᱤᱡ᱾ ᱟᱨ ᱡᱚᱛᱚ ᱠᱷᱚᱡᱟᱜ ᱱᱚᱣᱟ ᱵᱮᱜᱽ ᱟᱹᱰᱤ ᱢᱚᱡᱟ ᱧᱮᱞᱚᱜ ᱠᱟᱱᱟ ᱵᱷᱟᱹᱭ᱾ ᱱᱚᱣᱟ ᱥᱟᱵᱟᱜ ᱱᱚᱣᱟ ᱠᱟᱜᱚᱡᱽ ᱛᱮᱜᱮ ᱵᱮᱱᱟᱣ ᱟᱠᱟᱱᱟ, ᱛᱚ ᱟᱹᱰᱤ ᱵᱷᱟᱹᱜᱤ ᱜᱮᱭᱟ᱾ ᱛᱚ ᱱᱚᱣᱟ ᱵᱷᱤᱛᱨᱤ ᱨᱮ ᱪᱮᱫ ᱢᱮᱱᱟᱜᱼᱟ ᱧᱮᱞ ᱟᱵᱚ, ᱟᱹᱰᱤ ᱥᱤᱵᱤᱞ ᱥᱤᱵᱤᱞᱟᱜ ᱜᱮ ᱢᱮᱱᱟᱜᱼᱟ᱾ ᱛᱚ ᱥᱟᱵ ᱨᱮ ᱟᱹᱰᱤ ᱢᱚᱡᱟ ᱵᱩᱡᱷᱟᱹᱜ ᱠᱟᱱᱟ, ᱮᱠᱫᱚᱢ ᱯᱩᱨᱟᱹ ᱠᱟᱜᱚᱡᱽ ᱛᱮ ᱵᱮᱱᱟᱣ ᱟᱠᱟᱱᱟ ᱥᱮ᱾ ᱛᱚ ᱧᱮᱞ ᱟᱵᱚ ᱪᱮᱫ ᱢᱮᱱᱟᱜᱼᱟ᱾ ᱱᱚᱜᱼᱚᱭ ᱛᱚ ᱧᱮᱞ ᱫᱟᱲᱮᱭᱟᱜ ᱠᱟᱱᱟ, ᱢᱤᱴᱷᱟ ᱢᱮᱱᱟᱜᱼᱟ ᱵᱷᱟᱹᱭ, ᱢᱤᱴᱷᱟ᱾ ᱟᱨ ᱱᱚᱣᱟ ᱫᱚ ᱵᱟᱹᱵᱩ ᱠᱚ ᱮᱢᱟ ᱠᱟᱫᱮᱭᱟ ᱠᱟᱹᱢᱤ ᱠᱷᱚᱡᱟᱜ, ᱛᱚ ᱟᱡ ᱟᱹᱜᱩ ᱠᱟᱜ ᱦᱮᱲᱮᱢ ᱦᱮᱲᱮᱢ ᱞᱟᱹᱰᱩ᱾ ᱟᱨ ᱱᱤᱛᱚᱜ ᱫᱚ ᱵᱟᱝ ᱫᱷᱤᱱᱟᱹᱝ ᱡᱚᱢ ᱦᱩᱭᱩᱜᱼᱟ ᱵᱷᱟᱹᱭ, ᱦᱮᱸ ᱥᱮ, ᱡᱚᱛᱚ ᱦᱚᱲ ᱢᱤᱫ ᱴᱷᱮᱱ ᱛᱟᱦᱮᱸ ᱠᱟᱛᱮ ᱦᱟᱹᱴᱤᱧ ᱠᱟᱛᱮ ᱜᱮ ᱥᱤᱵᱤᱞᱟ, ᱟᱹᱰᱤ ᱵᱷᱟᱹᱜᱤ᱾ ᱟᱨ ᱱᱤᱛᱚᱜ ᱫᱚ ᱤᱧ ᱠᱟᱹᱢᱤ ᱞᱟᱹᱜᱤᱫ ᱱᱚᱣᱟ, ᱦᱮᱸ ᱥᱮ, ᱱᱚᱣᱟ ᱠᱚ ᱠᱟᱴᱤᱝ ᱦᱩᱭᱩᱜᱼᱟ, ᱱᱚᱣᱟ ᱫᱚ ᱱᱚᱰᱮ ᱵᱚᱱ ᱥᱟᱢᱵᱟᱣ ᱠᱟᱜ ᱱᱤᱛᱚᱜ ᱫᱚ᱾ ᱱᱚᱛᱮ ᱫᱚ ᱦᱮᱸ ᱥᱮ, ᱟᱨ ᱪᱚᱞᱚ ᱱᱤᱛᱚᱜ ᱱᱚᱣᱟᱧ ᱠᱟᱴᱤᱝ ᱞᱮᱜᱮ ᱟᱨ ᱚᱱᱛᱮ ᱥᱟᱯᱷᱟ ᱦᱩᱭᱩᱜᱼᱟ ᱱᱤᱛᱚᱜ ᱫᱚ, ᱡᱟᱦᱟᱸ ᱥᱮ ᱚᱱᱛᱮ ᱡᱚᱫ ᱦᱩᱭᱩᱜᱼᱟ, ᱱᱚᱣᱟ ᱠᱚ ᱦᱟᱞᱠᱟ ᱦᱟᱞᱠᱟ ᱫᱟᱜ ᱛᱮ ᱡᱚᱫ ᱦᱩᱭᱩᱜᱼᱟ ᱥᱮ, ᱱᱚᱣᱟ ᱠᱚᱫᱚ ᱯᱚᱛᱟᱣ ᱢᱟ ᱵᱟᱝ ᱜᱟᱱᱚᱜᱼᱟ ᱥᱮ, ᱚᱱᱟ ᱠᱚ ᱡᱚᱫ ᱦᱩᱭᱩᱜᱼᱟ᱾ ᱠᱟᱜ ᱠᱚ ᱱᱩᱠᱩ ᱛᱮ ᱟᱹᱰᱤ ᱢᱚᱡᱟ ᱠᱚ ᱧᱮᱞᱚᱜ ᱠᱟᱱᱟ ᱱᱤᱛᱚᱜ ᱫᱚ ᱦᱮᱸ ᱥᱮ᱾ ᱦᱩᱭᱱᱟ ᱵᱟ ᱱᱚᱜᱼᱚᱭ ᱫᱟᱠᱟ, ᱨᱚᱦᱚᱲ ᱫᱟᱠᱟ, ᱱᱚᱛᱮ ᱨᱮ ᱟᱹᱞᱩ ᱵᱩᱲᱤ, ᱟᱨ ᱱᱚᱛᱮ ᱨᱮ ᱢᱩᱱᱜᱟᱹ ᱟᱲᱟᱜ ᱢᱮᱱᱟᱜᱼᱟ, ᱢᱩᱱᱜᱟᱹ ᱟᱲᱟᱜ ᱵᱤᱞᱟᱹᱛᱤ, ᱟᱨ ᱱᱚᱛᱮ ᱨᱮ ᱠᱚᱸᱰᱷᱟ, ᱱᱚᱛᱮ ᱨᱮ ᱯᱮᱸᱭᱟᱡᱽ, ᱟᱨ ᱱᱚᱛᱮ ᱨᱮ ᱢᱤᱫᱴᱤᱡ ᱢᱟᱹᱨᱤᱪ ᱢᱮᱱᱟᱜᱼᱟ ᱵᱷᱟᱹᱭ, ᱟᱨ ᱱᱚᱛᱮ ᱨᱮ ᱫᱟᱜ, ᱟᱨ ᱱᱤᱛᱚᱜ ᱫᱚ ᱫᱟᱠᱟ ᱡᱚᱢᱮᱫ ᱟᱹᱧ ᱵᱷᱟᱹᱭ᱾ ᱟᱨ ᱱᱤᱛᱚᱜ ᱫᱚ ᱢᱤᱴᱷᱟᱧ ᱡᱚᱢᱮᱫᱼᱟ᱾ ᱱᱚᱣᱟ ᱫᱚ ᱢᱟᱹᱭ ᱟᱹᱜᱩ ᱟᱠᱟᱫᱼᱟᱭ ᱵᱷᱟᱭ, ᱱᱚᱜᱼᱚ ᱱᱚᱣᱟ ᱰᱟᱵᱟ ᱨᱮᱱᱟᱜ ᱛᱚ ᱦᱟᱹᱴᱤᱧ ᱦᱩᱭ ᱟᱠᱟᱫᱼᱟ ᱯᱮ ᱦᱚᱲ ᱵᱟᱠᱷᱨᱟ ᱥᱮ, ᱟᱞᱮ ᱯᱮ ᱦᱚᱲ ᱜᱮᱭᱟᱞᱮ ᱥᱮ᱾ ᱛᱚ ᱱᱤᱛᱚᱜ ᱤᱧ ᱡᱚᱢ ᱞᱮᱜᱮ, ᱟᱨ ᱵᱟᱹᱵᱩᱣᱟᱜ ᱢᱟ ᱢᱮᱱᱟᱜ ᱜᱮᱭᱟ᱾ ᱛᱚ ᱱᱚᱣᱟ ᱢᱟᱲᱟᱝ ᱤᱧ ᱡᱚᱢ ᱞᱮᱜᱮ᱾ ᱟᱹᱰᱤ ᱰᱷᱮᱨ ᱤᱧ ᱧᱟᱢᱮᱫ ᱢᱟ᱾ ᱟᱭᱳ ᱟᱹᱰᱤ ᱠᱟᱛᱨᱟ ᱠᱟᱛᱨᱟ ᱟᱹᱰᱤ ᱰᱷᱮᱨ ᱠᱟᱱᱟ᱾ ᱰᱷᱮᱨ ᱪᱮ ᱥᱮᱣ ᱠᱟᱱᱟ? ᱥᱮᱣ ᱠᱟᱱᱟ᱾ ᱢᱳᱢᱵᱟᱛᱤ, ᱱᱚᱣᱟ ᱫᱚ ᱢᱟᱨᱮ, ᱪᱤᱠᱟᱹᱭᱮᱫ? ᱢᱟ ᱞᱚᱜᱚᱱ᱾ ᱟᱱᱮ ᱤᱫᱤ ᱢᱮ᱾ ᱵᱷᱤᱰᱤᱭᱳ ᱠᱮᱜᱼᱟᱢ? ᱵᱷᱤᱰᱤᱭᱳ ᱠᱮᱜᱼᱟᱹᱧ᱾ ᱢᱟᱥᱮ ᱡᱚᱢ ᱢᱮ, ᱪᱮᱫ ᱞᱮᱠᱟ ᱥᱤᱵᱤᱞᱟ? ᱡᱚᱢ ᱢᱮᱥᱮ, ᱪᱟᱠᱷᱟᱭ ᱢᱮ, ᱪᱮᱫ ᱞᱮᱠᱟ ᱥᱤᱵᱤᱞᱟ? ᱦᱮᱲᱮᱢ ᱜᱮᱭᱟ, ᱪᱮᱫ ᱞᱮᱠᱟ ᱥᱤᱵᱤᱞᱟ? ᱠᱟᱹᱞ ᱞᱟᱴᱷᱟ ᱠᱟᱜ ᱠᱚ, ᱤᱞᱟᱭᱪᱤ ᱥᱮ ᱚᱱᱟ ᱫᱚ ᱞᱚᱝ? ᱤᱞᱟᱭᱪᱤ ᱠᱟᱱᱟ᱾ ᱞᱚᱝ ᱠᱟᱱᱟ, ᱞᱚᱝ, ᱤᱞᱟᱭᱪᱤ᱾ ᱵᱟᱝ, ᱞᱚᱝ ᱠᱟᱱᱟ, ᱦᱮᱸ ᱥᱮ? ᱪᱮᱫ ᱞᱮᱠᱟ ᱥᱤᱵᱤᱞᱟ? ᱦᱮᱲᱮᱢ ᱜᱮᱭᱟ᱾ ᱤᱭᱟᱹ ᱞᱮᱠᱟ ᱵᱟᱭ ᱵᱩᱡᱷᱟᱹᱜᱼᱟ, ᱥᱮᱣ ᱞᱮᱠᱟ ᱵᱟᱭ ᱵᱩᱡᱷᱟᱹᱜ ᱠᱟᱱᱟ᱾ ᱥᱮᱣ ᱯᱩᱨᱟᱹ, ᱥᱮᱣ ᱨᱮᱱᱟᱜ ᱯᱩᱨᱟᱹ ᱥᱴᱟᱭᱤᱞ ᱞᱮᱠᱟ, ᱰᱤᱡᱟᱭᱤᱱ ᱯᱩᱨᱟᱹ ᱥᱮᱣ ᱰᱤᱡᱟᱭᱤᱱ ᱜᱮ ᱢᱮᱱᱟᱜᱼᱟ᱾ ᱧᱮᱞ ᱱᱚᱜᱼᱚᱭ, ᱯᱩᱨᱟᱹ ᱥᱮᱣ ᱰᱤᱡᱟᱭᱤᱱ᱾ ᱠᱮᱢᱮᱨᱟ ᱨᱮ ᱵᱟᱭ ᱧᱮᱞᱚᱜ ᱠᱟᱱᱟ᱾ ᱟᱨ ᱱᱚᱛᱮ ᱱᱚᱣᱟ ᱫᱚ ᱵᱟᱨᱯᱷᱤ ᱠᱟᱱᱟ, ᱱᱚᱣᱟ ᱫᱚ ᱵᱟᱨᱯᱷᱤ ᱠᱚ ᱞᱟᱹᱭᱟ, ᱵᱟᱨᱯᱷᱤ᱾ ᱪᱟᱭ ᱢᱮ᱾ ᱟᱨ ᱱᱚᱣᱟ, ᱤᱧ ᱫᱚ ᱱᱚᱣᱟ ᱥᱤᱵᱤᱞᱤᱧᱟ, ᱱᱚᱣᱟ, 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 ᱱᱚᱣᱟ ᱫᱚ ᱩᱱᱟᱹᱜ ᱵᱟᱭ ᱥᱤᱵᱤᱞᱤᱧᱟ᱾ ᱚᱱᱟ ᱫᱚ ᱵᱟᱹᱵᱩ ᱟᱹᱜᱩ ᱠᱟᱜᱼᱟ ᱢᱤᱴᱷᱟ᱾ ᱚᱠᱚᱭ ᱱᱚᱝᱠᱟ ᱦᱮᱲᱮᱢ ᱦᱮᱲᱮᱢ ᱡᱚᱢ ᱥᱟᱱᱟ ᱯᱮᱭᱟ ᱵᱷᱟᱹᱭ? ᱛᱚ ᱤᱧ ᱫᱚ, ᱦᱟᱯᱮ ᱥᱮ, ᱤᱧ ᱦᱚᱸ ᱱᱚᱣᱟ ᱢᱤᱫᱴᱤᱡ ᱤᱫᱤᱧ ᱢᱮᱥᱮ, ᱱᱚᱣᱟ ᱢᱤᱫᱴᱤᱡ᱾ ᱟᱨ ᱱᱚᱣᱟ ᱫᱚ ᱪᱮᱫ ᱠᱟᱱᱟ? ᱱᱚᱣᱟ ᱫᱚ ᱜᱟᱯᱟ ᱡᱚᱢᱟ ᱵᱚᱱ, ᱱᱚᱣᱟ ᱢᱤᱫᱴᱤᱡ᱾ ᱟᱨ ᱱᱚᱣᱟ ᱫᱚ ᱵᱟᱨᱯᱷᱤ ᱠᱟᱱᱟ, ᱱᱚᱣᱟ ᱦᱚᱸ ᱜᱟᱯᱟ ᱡᱚᱢᱟ ᱵᱚᱱ᱾ ᱵᱟᱨᱭᱟ ᱜᱮ ᱤᱫᱤᱧᱟ, ᱪᱤᱠᱟᱹᱛᱮ ᱢᱟᱲᱟᱝ ᱡᱚᱢ ᱠᱤᱧ ᱥᱮ᱾ ᱧᱮᱞ ᱫᱟᱲᱮᱭᱟᱜ ᱠᱟᱱᱟ ᱯᱮ, ᱱᱚᱛᱮ ᱛᱷᱚᱲᱟ ᱥᱟ ᱰᱮᱠᱳᱨᱮᱴ ᱠᱤ ᱱᱚᱜᱼᱚ ᱱᱟ ᱜᱷᱚᱲᱟ ᱞᱟᱜᱟᱣ ᱠᱮᱫ, ᱱᱚᱛᱮ ᱥᱟᱫᱚᱢ ᱥᱮ ᱱᱚᱜᱼᱚᱭ ᱫᱟᱹᱲ ᱣᱟᱞᱟ ᱥᱟᱫᱚᱢ ᱞᱟᱜᱟᱜᱼᱟ᱾ ᱟᱨ ᱱᱚᱛᱮ ᱨᱮ ᱵᱟᱵᱟ ᱛᱟᱹᱠᱤᱱ ᱦᱟᱱᱮ ᱛᱷᱚᱲᱟ ᱥᱟ ᱧᱮᱞᱚᱜ, ᱱᱚᱛᱮ ᱨᱮ ᱵᱟᱵᱟ, ᱱᱚᱛᱮ ᱨᱮ ᱵᱟᱵᱟ ᱯᱷᱳᱴᱳ, ᱵᱟᱵᱟ ᱛᱟᱹᱠᱤᱱ, ᱵᱟᱵᱟ ᱞᱟᱦᱟ ᱪᱮᱫ ᱞᱮᱠᱟ ᱧᱮᱞᱚᱜᱼᱟᱭ ᱥᱮ ᱚᱱᱟ ᱟᱹᱰᱤ ᱢᱟᱲᱟᱝ, ᱠᱚᱢ ᱥᱮ ᱠᱚᱢ ᱵᱟᱵᱟ ᱡᱚᱠᱷᱚᱱ ᱠᱟᱹᱢᱤ ᱧᱟᱢ ᱯᱚᱨᱮ ᱱᱚᱝᱠᱟ ᱛᱟᱦᱮᱱᱟᱭ ᱥᱮ ᱧᱮᱞᱚᱜᱼᱟᱭ ᱛᱟᱦᱮᱱᱟ᱾ ᱟᱨ ᱵᱟᱨᱮ ᱱᱮᱛᱟᱨ ᱫᱚ ᱤᱧ ᱫᱚ ᱩᱱᱟᱹᱜ ᱰᱮᱠᱳᱨᱮᱴ ᱠᱚ ᱵᱟᱹᱧ ᱠᱚᱨᱟᱣᱟ ᱥᱮ ᱚᱲᱟᱜ ᱠᱚ ᱢᱟ ᱫᱚ ᱟᱹᱰᱤ ᱠᱩᱥᱤᱧ ᱛᱟᱦᱮᱱᱟ, ᱠᱤᱱᱛᱩ ᱟᱨ ᱱᱚᱛᱮ ᱨᱮ ᱟᱨ ᱠᱷᱟᱹᱞᱤ ᱠᱷᱟᱹᱞᱤ ᱜᱮ ᱨᱩᱢ ᱢᱮᱱᱟᱜᱼᱟ ᱥᱮ, ᱱᱚᱛᱮ ᱠᱟᱹᱴᱤᱡ ᱯᱮᱨᱮᱡ ᱧᱚᱜ ᱟᱠᱟᱱᱟ, ᱟᱨ ᱵᱟᱠᱷᱟᱱ ᱫᱚ ᱚᱱᱛᱮ ᱥᱮ᱾ ᱟᱨ ᱱᱚᱜᱼᱚ ᱱᱟ ᱠᱚ ᱱᱚᱛᱮ ᱨᱮ ᱥᱟᱯᱷᱟ ᱠᱟᱜ ᱟᱹᱧ ᱱᱚᱣᱟ ᱫᱚ ᱥᱮ, ᱟᱨ ᱦᱮᱸ ᱥᱮ, ᱚᱱᱟ ᱵᱟᱭ ᱨᱚᱦᱚᱲ ᱟᱠᱟᱱᱟ, ᱚᱱᱟ ᱵᱟᱹᱧ ᱞᱟᱜᱟᱣ ᱟᱠᱟᱫᱼᱟ᱾ ᱥᱟᱦᱟᱱ ᱵᱟᱹᱵᱩ ᱨᱩᱢ ᱦᱚᱸ ᱠᱷᱟᱹᱞᱤ ᱠᱷᱟᱹᱞᱤ ᱫᱷᱟᱨᱟ ᱜᱮ᱾ ᱟᱨ ᱱᱤᱛᱚᱜ ᱫᱚ ᱵᱟᱦᱨᱮ ᱪᱟᱞᱟᱜ ᱟᱵᱚ ᱥᱮ, ᱱᱚᱜᱼᱚ ᱱᱟ ᱞᱟᱜᱟᱣ ᱟᱵᱚ᱾ ᱱᱚᱜᱼᱚᱭ ᱵᱟᱹᱛᱤ, ᱱᱚᱣᱟ ᱞᱟᱜᱟᱣ ᱟᱵᱚ ᱥᱮ᱾ ᱱᱚᱛᱮ ᱨᱮ ᱪᱚᱞᱚ ᱵᱟᱦᱨᱮ ᱛᱚᱵᱮ ᱪᱟᱞᱟᱜ ᱟᱵᱚ, ᱱᱚᱛᱮ ᱠᱚ ᱤᱫᱤ ᱠᱟᱛᱮ ᱟᱹᱰᱤ ᱜᱟᱱ ᱮᱢᱟᱱ ᱛᱮ᱾ ᱛᱚ ᱢᱤᱫ ᱫᱷᱟᱣ ᱛᱮ ᱥᱟᱢᱟᱱ ᱵᱟᱭ ᱜᱟᱱᱚᱜᱼᱟ ᱵᱷᱟᱹᱭ ᱥᱮ, ᱪᱚᱞᱚ ᱵᱟᱦᱨᱮ ᱪᱟᱞᱟᱜ ᱟᱵᱚ, ᱞᱟᱜᱟᱣ ᱟᱵᱚ ᱥᱮ ᱱᱚᱣᱟ ᱫᱷᱤᱨᱤ ᱠᱚ ᱱᱚᱜᱼᱚᱭ᱾ ᱱᱚᱜᱼᱚᱭ ᱱᱚᱣᱟ ᱫᱷᱤᱨᱤ ᱠᱚ ᱤᱫᱤ ᱦᱩᱭᱩᱜᱼᱟ᱾ ᱞᱟᱜᱟ ᱧᱚᱜᱟ ᱠᱚ, ᱡᱟᱦᱟᱸ ᱛᱤᱱᱟᱹᱜ ᱥᱮᱴᱮᱨᱚᱜᱼᱟ, ᱵᱟᱨᱭᱟ ᱯᱚᱠᱮᱴ ᱢᱮᱱᱟᱜᱼᱟ ᱵᱟᱹᱭ ᱥᱮ, ᱟᱨ ᱵᱟᱫ ᱵᱟᱹᱠᱤ ᱫᱚ ᱫᱤᱭᱟᱹᱲᱟ ᱠᱚᱛᱮ ᱜᱮ ᱠᱟᱹᱢᱤ ᱪᱟᱞᱟᱣ ᱦᱩᱭᱩᱜᱼᱟ ᱥᱮ᱾ ᱛᱚ ᱩᱱᱟᱹᱜ ᱯᱤᱪᱷᱞᱮ ᱥᱟᱞ ᱦᱟᱛᱟᱣ ᱞᱮᱱᱟ, ᱱᱮᱥ ᱦᱟᱛᱟᱣ ᱞᱟᱜᱟ ᱞᱮᱱᱠᱷᱟᱱ ᱫᱚ᱾ ᱟᱨ ᱱᱚᱣᱟ ᱥᱮ ᱪᱮᱫ ᱠᱚ ᱢᱮᱱᱟ, ᱪᱟᱭᱱᱤᱡᱽ ᱢᱟᱞ ᱥᱮ, ᱛᱚ ᱡᱟᱹᱥᱛᱤ ᱫᱤᱱ ᱵᱟᱭ ᱪᱟᱞᱟᱜᱼᱟ᱾ ᱱᱤᱭᱟᱹ ᱥᱟᱞ ᱞᱟᱜᱟᱣ ᱠᱮᱫ ᱟᱢ, ᱟᱜᱽᱞᱮ ᱥᱟᱞ ᱠᱷᱟᱱ ᱜᱮ ᱯᱩᱨᱟᱹ ᱠᱷᱟᱨᱟᱯ ᱪᱟᱵᱟᱜᱼᱟ᱾ ᱛᱚ ᱚᱱᱟ ᱞᱟᱹᱜᱤᱫ ᱱᱮᱥ ᱫᱚ ᱵᱮᱥᱤ ᱵᱟᱞᱮ ᱦᱟᱛᱟᱣ ᱠᱟᱱᱟ, ᱵᱟᱨᱭᱟ ᱜᱮ ᱦᱟᱛᱟᱣ ᱦᱩᱭ ᱠᱟᱱᱟ᱾ ᱟᱨ ᱢᱟᱲᱟᱝ ᱛᱟᱦᱮᱸ ᱠᱟᱱᱟ ᱫᱚ ᱯᱩᱨᱟᱹ ᱰᱮᱢᱮᱡᱽ ᱮᱱᱟ ᱥᱮ, ᱚᱱᱟ ᱞᱟᱹᱜᱤᱫ ᱥᱮ ᱫᱤᱭᱟᱹ ᱠᱚᱛᱮ ᱜᱮ ᱦᱟᱸᱜ ᱠᱟᱹᱢᱤ ᱪᱟᱞᱟᱣ ᱦᱩᱭᱩᱜᱼᱟ ᱱᱮᱥ ᱫᱚ᱾ ᱤᱧ ᱟᱨ ᱢᱤᱫᱴᱤᱡ ᱠᱟᱛᱷᱟ, ᱰᱮᱠᱳᱨᱮᱴ ᱠᱚ ᱤᱧ ᱯᱩᱨᱟᱹ ᱠᱩᱥᱤᱭᱟᱜ ᱜᱤᱭᱟᱹᱧ ᱦᱮᱸ ᱥᱮ, ᱛᱚ ᱱᱮᱛᱟᱨ ᱩᱱᱟᱹᱜ ᱢᱚᱱᱮ ᱵᱟᱝ ᱦᱤᱡᱩᱜᱼᱟ ᱵᱮ ᱰᱮᱠᱳᱨᱮᱴ ᱠᱚᱨᱮᱱᱟᱜ ᱦᱮᱸ ᱥᱮ᱾ ᱛᱚ ᱥᱯᱮᱥ ᱦᱚᱸ ᱠᱟᱹᱴᱤᱡ ᱠᱚᱢ ᱧᱚᱜ ᱜᱮᱭᱟ, ᱜᱚᱴᱟ ᱜᱮ ᱡᱟᱦᱟᱸ ᱥᱮᱫ ᱜᱮ ᱥᱟᱢᱟᱱ ᱛᱮᱜᱮ ᱯᱮᱨᱮᱡᱚᱜ ᱠᱟᱱᱟ ᱦᱮᱸ ᱥᱮ᱾ ᱡᱟᱦᱟᱸ ᱛᱤᱥ ᱦᱳᱢ ᱴᱩᱨ ᱠᱚᱨᱟᱭ ᱥᱮ ᱧᱮᱞ ᱟᱯᱮ ᱪᱮᱫ ᱞᱮᱠᱟ ᱥᱟᱢᱟᱱ ᱯᱮᱨᱮᱡ ᱠᱟᱱᱟ ᱚᱲᱟᱜ ᱨᱮ ᱛᱟᱞᱮ ᱦᱮᱸ ᱥᱮ᱾ ᱛᱚ ᱚᱱᱟ ᱞᱟᱹᱜᱤᱫ ᱪᱚᱞᱚ ᱡᱟᱹᱥᱛᱤ ᱵᱟᱝ ᱠᱟᱛᱷᱟ ᱠᱟᱛᱮ ᱵᱟᱦᱨᱮ ᱪᱟᱞᱟᱣ ᱦᱩᱭᱩᱜᱼᱟ ᱵᱟᱹᱭ, ᱚᱱᱟ ᱠᱚ ᱥᱟᱡᱟᱣ ᱦᱩᱭᱩᱜᱼᱟ᱾ ᱟᱨ ᱱᱤᱛᱚᱜ ᱵᱟᱡᱟᱜ ᱠᱟᱱᱟ, ᱴᱟᱭᱤᱢ ᱧᱮᱞ ᱫᱟᱲᱮᱭᱟᱜ ᱠᱟᱱᱟ ᱯᱮ, ᱱᱚᱜᱼᱚᱭ 5ᱴᱟ ᱥᱟᱰᱮ ᱞᱟᱱ ᱜᱮ ᱞᱟᱹᱜᱤᱫ 10 ᱢᱤᱱᱤᱴ ᱵᱟᱹᱠᱤ ᱢᱮᱱᱟᱜᱼᱟ᱾ ᱟᱨ ᱛᱮᱦᱮᱧ ᱮᱢ ᱥᱟᱯᱷᱟ ᱟᱠᱟᱫ ᱟᱴᱠᱟᱨ ᱱᱩᱭ ᱥᱟᱞᱟᱜ ᱫᱚ᱾ ᱮᱠᱫᱚᱢ ᱛᱮᱦᱮᱧ ᱜᱤᱧ ᱥᱟᱯᱷᱟ ᱟᱠᱟᱫ᱾ ᱚᱱᱛᱮ ᱛᱷᱚᱲᱤᱧ ᱥᱮᱴᱮᱨᱮᱜᱼᱟ᱾ ᱥᱮᱴᱮᱨ ᱤᱧ᱾ ᱱᱚᱣᱟ ᱟᱹᱪᱩᱨᱟᱜ ᱥᱚᱢᱟᱱ ᱜᱮᱭᱟ ᱥᱮ? ᱥᱤᱝᱜᱮᱞ ᱜᱮ ᱧᱮᱞᱚᱜ ᱠᱟᱱᱟ ᱥᱮ? ᱦᱮᱸ? ᱥᱤᱝᱜᱮᱞ ᱜᱮ ᱧᱮᱞᱚᱜ ᱠᱟᱱᱟ᱾ ᱯᱩᱨᱟᱹ ᱥᱤᱝᱜᱮᱞ ᱜᱮ ᱧᱮᱞᱚᱜ ᱠᱟᱱᱟ ᱠᱟᱹᱴᱤᱡ ᱠᱟᱹᱴᱤᱡ ᱥᱮ? ᱟᱨ ᱞᱟᱛᱟᱨ ᱠᱷᱚᱱ ᱠᱚᱭᱚᱜ ᱢᱮ, ᱪᱮᱫ ᱞᱮᱠᱟ ᱧᱮᱞᱚᱜ ᱠᱟᱱᱟ? ᱵᱟᱹᱧ ᱫᱟᱲᱮᱭᱟᱜ ᱠᱟᱱᱟ ᱵᱟᱹᱭ ᱥᱮ᱾ ᱚᱸᱰᱮ ᱛᱷᱚᱲᱤᱧ ᱥᱮᱴᱮᱨᱟ, ᱤᱧ ᱫᱚ ᱜᱤᱰᱤ ᱟᱠᱟᱫᱼᱟ, ᱵᱟᱹᱧ ᱥᱮᱴᱮᱨᱟ ᱚᱱᱛᱮ᱾ ᱪᱤᱠᱟᱹᱧ ᱥᱮᱴᱮᱨᱟ ᱫᱮᱡ ᱠᱟᱛᱮ? ᱪᱚᱞᱚ, ᱱᱤᱛᱚᱜ ᱫᱚ ᱫᱟᱠᱟ ᱠᱚ ᱪᱚᱸᱫᱟ ᱦᱩᱭᱩᱜᱼᱟ ᱵᱟᱹᱭ ᱥᱮ᱾ ᱛᱷᱚᱲᱟ ᱜᱟᱱ ᱜᱮ ᱪᱚᱸᱫᱟ ᱦᱩᱭᱩᱜᱼᱟ᱾ ᱪᱤᱠᱟᱹᱛᱮ ᱵᱟᱨ ᱯᱮᱠᱮᱴ ᱚᱱᱟ ᱞᱟᱹᱜᱤᱫ᱾